ᱛᱚ ᱛᱮᱦᱮᱧ ᱱᱟᱥᱛᱟ ᱨᱤᱧ ᱵᱮᱱᱟᱣ ᱞᱮᱫ ᱛᱟᱵᱚᱱᱟ ᱱᱚᱣᱟ, ᱟᱨ ᱦᱚᱞᱟ ᱵᱤᱴᱤᱭᱟᱜ ᱱᱩᱱᱟᱹᱜ ᱰᱷᱮᱨ ᱨᱟᱱ ᱟᱹᱜᱩ ᱠᱟᱱᱟ, ᱵᱟᱵᱟ ᱪᱮᱫ ᱞᱮᱠᱟᱛᱤᱧ ᱡᱚᱢ ᱦᱚᱪᱚᱭᱟ ᱩᱱᱤ ᱠᱷᱮᱪᱚᱲ ᱜᱤᱫᱽᱨᱟᱹ ᱢᱟ ᱩᱱᱟᱹᱜ ᱡᱳᱨᱮ ᱢᱟᱱᱮ ᱪᱩᱞᱵᱩᱞᱟᱭ ᱥᱮ ᱥᱟᱢᱴᱟᱣ ᱜᱮ ᱵᱟᱢ ᱫᱟᱲᱮᱭᱟᱭᱟ, ᱦᱟᱱᱛᱮ ᱱᱟᱛᱮ ᱫᱟᱹᱲ ᱟᱹᱪᱩᱨ ᱨᱮᱜᱮ ᱛᱟᱦᱮᱱᱟᱭ᱾ ᱟᱨ ᱱᱩᱱᱟᱹᱜ ᱜᱚᱴᱟᱝ ᱨᱟᱱ ᱠᱚ ᱮᱢ ᱟᱠᱟᱫᱼᱟ ᱠᱚ᱾ ᱦᱳ, ᱧᱮᱞ ᱦᱩᱭᱩᱜᱼᱟ ᱪᱮᱫ ᱞᱮᱠᱟᱧ ᱡᱚᱢ ᱦᱚᱪᱚᱭᱮ ᱠᱟᱱᱟ᱾ ᱟᱨ ᱧᱮᱞᱮ ᱯᱮ, ᱱᱤᱛᱚᱜ ᱨᱟᱱ ᱤᱧᱤᱧ ᱧᱮᱞ ᱞᱮᱫ ᱛᱮ ᱢᱟᱱᱮ ᱠᱟᱹᱡ ᱮᱢᱟᱭ ᱞᱟᱹᱜᱤᱫ ᱤᱧ, ᱟᱨ ᱩᱱᱤ ᱪᱚᱜᱟᱭᱮᱱᱟᱭ ᱚᱠᱟᱨᱮ ᱢᱟᱥᱮ᱾ ᱱᱚᱜᱼᱚ ᱱᱚᱝᱠᱟ ᱜᱤᱫᱽᱨᱟᱹ ᱯᱟᱨᱟ, ᱦᱟᱸᱰᱮ ᱫᱮᱡᱚᱜᱼᱟᱭ ᱱᱟᱸᱰᱮ ᱫᱮᱡᱚᱜᱼᱟᱭ, ᱢᱟᱱᱮ ᱯᱩᱨᱟᱹ ᱪᱮᱛᱟᱱ ᱛᱷᱟᱠᱚ ᱫᱷᱟᱹᱵᱤᱡ ᱜᱮ ᱫᱮᱡᱚᱜᱼᱟᱭ ᱱᱩᱭ ᱫᱚ᱾ ᱟᱨ ᱤᱧ ᱨᱟᱱ ᱫᱩᱞ ᱵᱟᱲᱟ ᱠᱟᱛᱮ ᱟᱡ ᱪᱮᱫ ᱤᱧ ᱧᱩᱣᱟᱭᱟ, ᱤᱱᱟᱹᱜ ᱛᱮᱜᱮ ᱟᱡ ᱚᱸᱰᱮ ᱠᱷᱚᱱᱟᱜ ᱫᱚᱱ ᱟᱛᱮ ᱫᱟᱹᱲ ᱯᱩᱪᱩᱡᱚᱜ ᱞᱟᱹᱜᱤᱫ ᱯᱩᱨᱟᱹ ᱯᱨᱚᱭᱟᱥ ᱨᱮ ᱢᱮᱱᱟᱭᱟ᱾ ᱟᱨ ᱤᱧ ᱨᱟᱱ ᱫᱩᱞ ᱵᱟᱲᱟ ᱛᱮᱜᱮ ᱟᱡ ᱫᱚ ᱟᱬᱜᱚ ᱟᱨ ᱫᱟᱹᱲ ᱩᱛᱟᱹᱨ᱾ ᱥᱚᱸᱜᱮ ᱟᱬᱜᱚᱭᱮᱱᱟᱭ᱾ ᱟᱨ ᱪᱮᱫ ᱞᱮᱠᱟᱛᱮᱢ ᱡᱚᱢ ᱦᱚᱪᱚᱭᱟ? ᱱᱚᱜᱼᱚ ᱱᱚᱝᱠᱟ ᱠᱩᱫᱟᱹᱣ ᱠᱩᱫᱟᱹᱣ ᱛᱮ, ᱢᱟᱱᱮ ᱵᱷᱟᱹᱵᱤ ᱯᱮ ᱩᱱᱟᱹᱜ ᱰᱷᱮᱨ ᱨᱟᱱ ᱠᱚ ᱮᱢ ᱠᱟᱜᱼᱟ, ᱪᱮᱫ ᱞᱮᱠᱟᱛᱮ ᱱᱟᱦᱟᱜ ᱤᱧ ᱡᱚᱢ ᱦᱚᱪᱚᱭᱮ ᱠᱟᱱᱟ᱾ ᱛᱚ ᱯᱟᱸᱡᱟ ᱧᱟᱢ ᱟᱹᱜᱩ ᱠᱟᱫᱮᱭᱟᱹᱧ ᱟᱨ ᱵᱚᱲᱦᱮ ᱛᱤᱧ ᱡᱚᱢ ᱦᱚᱪᱚ ᱠᱮᱫᱮᱭᱟ ᱨᱟᱱ᱾ ᱱᱩᱭ ᱨᱟᱱ ᱠᱚ ᱡᱚᱢ ᱦᱚᱪᱚ ᱵᱟᱲᱟ ᱠᱮᱫᱮᱭᱟᱹᱧ, ᱢᱟᱱᱮ ᱯᱩᱱ ᱡᱚᱠᱷᱟ ᱚᱱᱠᱟ ᱜᱮ ᱫᱟᱹᱲ ᱟᱹᱪᱩᱨ ᱦᱩᱭ ᱟᱹᱫᱤᱧᱟ᱾ ᱛᱟᱨᱯᱚᱨᱮ ᱵᱟᱵᱟ ᱥᱟᱞᱟᱜ ᱞᱤᱧ ᱪᱟᱞᱟᱣᱮᱱᱟ ᱵᱟᱹᱫᱽ ᱛᱮ, ᱛᱚᱲᱟ ᱜᱟᱹᱲᱤ ᱠᱚ ᱧᱮᱞ᱾